91.2 FM community radio Nityananda ᱡᱚᱱᱚᱵᱟᱱᱤ ᱨᱮ ᱯᱷᱮᱥᱵᱩᱠ ᱞᱟᱭᱤᱵᱷ ᱨᱮ ᱟᱯᱮ ᱠᱚ ᱛᱟᱞᱟᱨᱤᱧ ᱥᱮᱴᱮᱨ ᱮᱱᱟ ᱤᱧ ᱜᱮ ᱟᱨᱡᱮ ᱥᱮᱱᱦᱚ᱾ ᱟᱨ ᱥᱟᱱᱟᱢ ᱟᱸᱡᱚᱢᱤᱭᱟᱹ ᱜᱟᱛᱮ ᱥᱮ ᱥᱟᱱᱟᱢ ᱯᱷᱮᱥᱵᱩᱠ ᱧᱮᱧᱮᱞᱤᱭᱟᱹ ᱜᱟᱛᱮ ᱠᱚᱜᱮ ᱱᱚᱣᱟ 91.2 FM community radio station ᱨᱮ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱚ ᱛᱮᱦᱮᱧ ᱟᱯᱮ ᱠᱚ ᱛᱟᱞᱟᱨᱮ ᱢᱤᱫ ᱱᱟᱣᱟ ᱥᱟᱛᱟᱢ ᱟᱛᱮᱧ ᱥᱮᱴᱮᱨ ᱟᱠᱟᱱᱟ᱾ ᱟᱨ ᱚᱱᱟ ᱱᱟᱣᱟ ᱥᱟᱛᱟᱢ ᱟᱛᱮ ᱜᱟᱞᱚᱪ ᱢᱟᱲᱟᱝ ᱨᱮ ᱢᱟᱨᱟᱝ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱯᱮ ᱠᱟᱱᱟ᱾ ᱟᱥᱚᱜ ᱟᱹᱧ ᱥᱟᱱᱟᱢ ᱧᱮᱧᱮᱞᱤᱭᱟᱹ ᱜᱟᱛᱮ ᱜᱮ ᱡᱟᱹᱱᱤᱡ ᱱᱟᱯᱟᱭ ᱢᱮᱱᱟᱜ ᱟᱠᱟᱫ ᱯᱮᱭᱟ ᱟᱨ ᱱᱟᱯᱟᱭ ᱱᱟᱯᱟᱭ ᱛᱮᱜᱮ ᱱᱚᱣᱟ ᱯᱷᱮᱥᱵᱩᱠ ᱞᱟᱭᱤᱵᱷ ᱟᱠᱷᱲᱟ ᱫᱚᱯᱮ ᱥᱟᱹᱠᱷᱤ ᱥᱚᱵᱷᱟᱭᱮᱫ ᱛᱟᱵᱚᱱᱟ᱾ ᱟᱨ ᱟᱠᱷᱲᱟ ᱮᱛᱚᱦᱚᱵ ᱢᱟᱲᱟᱝ ᱨᱮ ᱢᱤᱫᱴᱟᱝ ᱠᱟᱛᱷᱟᱧ ᱞᱟᱹᱭᱟ, ᱱᱚᱣᱟ ᱯᱨᱳᱜᱨᱟᱢ ᱟᱨᱠᱤ ᱚᱠᱟ ᱞᱮᱠᱟ ᱦᱩᱭᱩᱜᱼᱟ ᱚᱱᱟ ᱤᱫᱤ ᱠᱟᱛᱮ ᱚᱵᱚᱥᱥᱳᱭ ᱟᱨ ᱫᱤᱥ ᱦᱩᱫᱤᱥ ᱪᱟᱞᱟᱹᱧ ᱯᱮ᱾ ᱛᱚ ᱛᱤᱦᱤᱧ ᱦᱚᱸ ᱚᱱᱠᱟ ᱜᱮ ᱢᱤᱫᱴᱟᱝ ᱡᱟᱦᱟᱸ ᱱᱟᱣᱟ ᱥᱟᱛᱟᱢ ᱟᱛᱮᱧ ᱥᱮᱴᱮᱨ ᱟᱠᱟᱱᱟ ᱟᱯᱮ ᱠᱚ ᱛᱟᱞᱟᱨᱮ, ᱚᱱᱟ ᱫᱚ ᱢᱤᱫᱴᱟᱝ ᱠᱟᱹᱦᱱᱤ ᱛᱟᱞᱟ ᱛᱮᱵᱚᱱ ᱜᱟᱞᱚᱪᱟ᱾ ᱛᱚ ᱢᱤᱫᱴᱟᱝ ᱦᱩᱰᱤᱧ ᱠᱟᱹᱦᱱᱤ ᱛᱟᱞᱟ ᱛᱮᱜᱮ᱾ ᱛᱚ ᱢᱤᱫ ᱫᱤᱱ ᱢᱤᱫᱴᱟᱝ ᱵᱟᱜᱟᱱ ᱨᱮ, ᱥᱚᱨᱤ, ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ, ᱥᱮ ᱛᱤᱦᱤᱧᱟᱜ ᱜᱟᱞᱚᱪ ᱥᱟᱛᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱭᱩ ᱵᱟᱵᱟᱣᱟᱜ ᱨᱤᱱ ᱤᱫᱤ ᱠᱟᱛᱮ᱾ ᱛᱚ ᱢᱤᱫ ᱫᱤᱱ ᱦᱚᱸ ᱢᱤᱫᱴᱟᱝ ᱵᱟᱜᱟᱱ ᱨᱮ ᱢᱤᱫᱴᱟᱝ ᱟᱯᱟᱛ ᱟᱨᱠᱤ, ᱵᱚᱭᱚᱥᱠᱚ ᱟᱯᱟᱛ ᱟᱨ ᱟᱡᱨᱮᱱ ᱜᱤᱫᱟᱹᱨ ᱠᱤᱱ ᱫᱟᱬᱟᱱ ᱠᱟᱱᱟ᱾ ᱛᱚ ᱫᱟᱬᱟᱱ ᱫᱟᱬᱟᱱ ᱛᱮᱜᱮ ᱦᱚᱴᱟᱛ ᱚᱱᱟ ᱵᱟᱜᱟᱱ ᱨᱮᱱᱟᱜ ᱢᱤᱫᱴᱟᱝ ᱫᱟᱨᱮ ᱨᱮ ᱢᱤᱫᱴᱟᱝ ᱠᱟᱹᱦᱩ ᱪᱮᱬᱮ ᱩᱰᱟᱹᱣ ᱠᱟᱛᱮ ᱦᱮᱡ ᱮᱱᱟ᱾ ᱦᱮᱡ ᱠᱟᱛᱮ ᱚᱱᱟ ᱫᱟᱨᱮ ᱰᱟᱹᱨ ᱨᱮᱭ ᱟᱵ ᱮᱱᱟ᱾ ᱛᱚ ᱢᱤᱫ ᱜᱷᱟᱹᱲᱤᱡ ᱯᱚᱨᱮ ᱩᱱᱤ ᱵᱟᱵᱟ ᱫᱚᱭ ᱞᱟᱹᱭᱫᱟ, ᱢᱮᱱᱫᱟᱭ, "ᱵᱮᱴᱟ, ᱩᱱᱤ ᱫᱚ ᱪᱤᱞᱤ ᱠᱟᱱᱟᱭ?" ᱟᱫᱚ ᱛᱮᱞᱟᱨᱮ ᱟᱡᱨᱮᱱ ᱜᱤᱫᱟᱹᱨᱮ ᱞᱟᱹᱭ ᱠᱮᱫᱟ, "ᱵᱟᱵᱟ, ᱩᱱᱤ ᱫᱚ ᱢᱤᱫᱴᱟᱝ ᱠᱟᱹᱦᱩ ᱪᱮᱬᱮ ᱫᱩᱲᱩᱵ ᱟᱵ ᱟᱠᱟᱱᱟ᱾" ᱛᱚ ᱟᱨᱚ ᱠᱤᱪᱷᱩ ᱠᱷᱚᱱ ᱯᱚᱨᱮ ᱟᱡ ᱵᱟᱵᱟ ᱫᱚ ᱟᱨᱦᱚᱸᱭ ᱠᱩᱞᱤ ᱠᱮᱫᱮᱭᱟ, ᱢᱮᱛᱟᱭ ᱠᱟᱱᱟᱭ, "ᱵᱮᱴᱟ, ᱩᱱᱤ ᱫᱚ ᱪᱤᱞᱤ ᱠᱟᱱᱟᱭ?" ᱟᱫᱚ ᱩᱱᱫᱚ ᱜᱤᱫᱟᱹᱨᱮ ᱢᱮᱱ ᱠᱮᱫᱟ, "ᱵᱟᱵᱟ, ᱤᱧ ᱛᱚᱧ ᱞᱟᱹᱭᱟᱫ ᱢᱮᱭᱟ, ᱩᱱᱤ ᱫᱚ ᱢᱤᱫᱴᱟᱝ ᱠᱟᱹᱦᱩ ᱪᱮᱬᱮ ᱠᱟᱱᱟᱭ, ᱦᱮᱸ, ᱠᱟᱹᱦᱩ ᱪᱮᱬᱮ᱾" ᱛᱚ ᱟᱡ ᱵᱟᱵᱟ ᱫᱚ ᱪᱮᱫ ᱦᱚᱸ ᱵᱟᱭ ᱢᱮᱱ ᱞᱮᱫᱟ᱾ ᱟᱨᱦᱚᱸ ᱢᱤᱫ ᱜᱷᱟᱹᱲᱤᱡ ᱯᱚᱨᱮ ᱟᱡ ᱵᱟᱵᱟ ᱫᱚ ᱟᱨᱦᱚᱸᱭ ᱠᱩᱞᱤ ᱠᱮᱫᱮᱭᱟ, ᱢᱮᱛᱟᱭ ᱠᱟᱱᱟᱭ, "ᱵᱮᱴᱟ, ᱩᱱᱤ ᱫᱚ ᱪᱤᱞᱤ ᱠᱟᱱᱟᱭ?" ᱛᱚ ᱩᱱ ᱫᱚ ᱜᱤᱫᱟᱹᱨ ᱠᱟᱹᱴᱤᱡ ᱫᱷᱚᱢᱚᱠ ᱧᱚᱜ ᱟᱛᱮ ᱞᱟᱹᱭ ᱠᱮᱫᱟ, ᱵᱮᱡᱟᱨ ᱧᱚᱜ, "ᱵᱟᱵᱟ, ᱤᱧ ᱛᱚᱧ ᱞᱟᱹᱭᱟᱫ ᱢᱮᱭᱟ ᱮᱱᱟᱱ ᱨᱮᱜᱮ, ᱩᱱᱤ ᱫᱚ ᱢᱤᱫᱴᱟᱝ ᱠᱟᱹᱦᱩ ᱪᱮᱬᱮ ᱠᱟᱱᱟᱭ, ᱠᱟᱹᱦᱩ ᱪᱮᱬᱮ᱾" ᱛᱚ ᱢᱤᱫ ᱜᱷᱟᱹᱲᱤᱡ ᱯᱚᱨᱮ ᱟᱨᱚ ᱡᱚᱠᱷᱚᱱ ᱦᱟᱸᱜ ᱯᱩᱱ ᱫᱷᱟᱣ ᱠᱩᱞᱤ ᱠᱮᱫᱮᱭᱟ, "ᱵᱮᱴᱟ, ᱩᱱᱤ ᱫᱚ ᱪᱤᱞᱤ ᱠᱟᱱᱟᱭ?" ᱟᱫᱚᱭ ᱢᱮᱱᱫᱟ, "ᱵᱮᱴᱟ, ᱤᱧ ᱛᱚᱧ ᱞᱟᱹᱭᱟᱫ ᱢᱮᱭᱟ, ᱵᱮᱴᱟ, ᱩᱱᱤ ᱫᱚ ᱪᱤᱞᱤ ᱠᱟᱱᱟᱭ?" ᱩᱱ ᱥᱚᱢᱚᱭ ᱟᱡᱨᱮᱱ ᱜᱤᱫᱽᱨᱟᱹ ᱢᱮᱱᱫᱟ, "ᱵᱟᱵᱟ, ᱤᱧ ᱛᱚᱧ ᱞᱟᱹᱭᱟᱫ ᱢᱮᱭᱟ, ᱩᱱᱤ ᱫᱚ ᱢᱤᱫᱴᱟᱝ ᱠᱟᱹᱦᱩ ᱪᱮᱬᱮ ᱠᱟᱱᱟᱭ᱾" ᱩᱱ ᱫᱚ ᱟᱹᱰᱤ ᱵᱮᱡᱟᱨ ᱟᱨ ᱫᱷᱚᱢᱚᱠ ᱟᱛᱮ, ᱢᱟᱱᱮ ᱮᱠᱴᱩ ᱡᱳᱨ ᱜᱚᱞᱟᱛᱮ, "ᱪᱮᱫᱟᱜ ᱵᱟᱨ ᱵᱟᱨ ᱢᱤᱫᱴᱟᱝ ᱠᱟᱛᱷᱟᱢ ᱠᱩᱞᱤᱧ ᱠᱟᱱᱟ? ᱪᱮᱫᱟᱜ ᱵᱟᱢ ᱵᱩᱡᱷᱟᱹᱣ ᱫᱟᱲᱮᱭᱟᱜ ᱠᱟᱱᱟ ᱡᱮ ᱤᱧ ᱫᱩᱧ ᱵᱤᱨᱚᱠᱛᱚᱜ ᱠᱟᱱᱟ? ᱮᱱᱟᱱ ᱠᱷᱚᱱᱮᱢ ᱠᱩᱞᱤᱧ ᱠᱟᱱᱟ, ᱪᱤᱞᱤ ᱠᱟᱱᱟᱭ, ᱪᱤᱞᱤ ᱠᱟᱱᱟᱭ, ᱪᱤᱞᱤ ᱠᱟᱱᱟᱭ? ᱟᱢᱟᱜ ᱫᱚ ᱠᱤ ᱢᱮᱫ ᱫᱚ ᱵᱟᱹᱱᱩᱜ ᱠᱟᱫ ᱛᱟᱢᱟ? ᱵᱟᱢ ᱧᱮᱞ ᱧᱟᱢ ᱠᱟᱱᱟ ᱩᱱᱤ ᱫᱚᱭ ᱪᱤᱞᱤ ᱠᱟᱱᱟ?" ᱛᱚ ᱱᱚᱝᱠᱟ ᱟᱹᱰᱤ ᱫᱷᱚᱢᱚᱠ ᱠᱟᱛᱮᱫ ᱟᱨᱠᱤ, ᱫᱷᱚᱢᱠᱟᱣ ᱠᱟᱛᱮ, ᱟᱡ ᱵᱟᱵᱟ ᱫᱷᱚᱢᱠᱟᱣ ᱠᱟᱛᱮ ᱢᱮᱱ ᱠᱮᱫᱟ᱾ ᱛᱚ ᱟᱡ ᱵᱟᱵᱟ ᱫᱚ ᱪᱮᱫ ᱜᱮ ᱵᱟᱭ ᱢᱮᱱ ᱞᱮᱫᱟ᱾ ᱵᱟᱭ ᱢᱮᱱ ᱞᱮᱠᱷᱟᱡ ᱪᱩᱯᱪᱟᱯ ᱚᱸᱰᱮ ᱠᱷᱚᱱ ᱟᱫᱚ ᱦᱟᱹᱯᱤ ᱦᱟᱹᱯᱤ ᱛᱮ ᱪᱟᱞᱟᱣ ᱮᱱᱟ᱾ ᱢᱤᱫ ᱜᱷᱟᱹᱲᱤᱡ ᱛᱟᱭᱚᱢ ᱜᱮ ᱩᱱᱤ ᱟᱯᱟᱛᱟᱜ ᱛᱤᱨᱮ ᱢᱤᱫᱴᱟᱝ ᱰᱟᱭᱨᱤ ᱥᱟᱵ ᱠᱟᱛᱮ ᱥᱮᱴᱮᱨ ᱮᱱᱟ᱾ ᱦᱮᱡ ᱠᱟᱛᱮ ᱟᱡᱨᱮᱱ ᱜᱤᱫᱽᱨᱟᱹ ᱢᱮᱛᱟ ᱫᱮᱭᱟ, "ᱢᱟ, ᱱᱚᱣᱟ ᱰᱟᱭᱨᱤ ᱯᱟᱲᱦᱟᱣ ᱢᱮ, ᱠᱤᱱᱛᱩ ᱢᱚᱱ ᱫᱤᱭᱮ ᱯᱟᱲᱦᱟᱣ ᱢᱮ, ᱢᱚᱱᱮ ᱩᱨᱤᱡ ᱠᱟᱛᱮ ᱯᱟᱲᱦᱟᱣ ᱢᱮ᱾" ᱛᱚ ᱩᱱᱤ ᱜᱤᱫᱽᱨᱟᱹ ᱚᱱᱟ ᱰᱟᱭᱨᱤ ᱡᱷᱤᱡ ᱠᱟᱛᱮ ᱯᱟᱲᱦᱟᱣ ᱮᱫᱟᱭ, ᱯᱟᱲᱦᱟᱣ ᱧᱮᱞ ᱫᱟᱭ ᱚᱱᱟ ᱰᱟᱭᱨᱤ ᱨᱮ ᱪᱮᱫ ᱚᱞ ᱢᱮᱱᱟᱜ ᱟᱠᱟᱫᱟ᱾ ᱛᱚ ᱚᱞ ᱢᱮᱱᱟᱜ ᱟᱠᱟᱫᱟ ᱡᱮ ᱤᱧ ᱨᱮᱱ ᱜᱤᱫᱟᱹᱨ ᱡᱚᱠᱷᱚᱱ 3 ᱥᱮᱨᱢᱟ ᱩᱢᱮᱨ ᱛᱟᱭ, ᱩᱱ ᱥᱚᱢᱚᱭ ᱱᱚᱣᱟ ᱵᱟᱜᱟᱱ ᱨᱮ ᱢᱤᱫ ᱫᱤᱱ ᱫᱟᱬᱟᱱᱤᱧ ᱦᱮᱡ ᱞᱮᱱᱟ᱾ ᱛᱚ ᱫᱟᱬᱟᱱ ᱚᱠᱛᱚ ᱢᱤᱫᱴᱟᱝ ᱠᱟᱹᱦᱩ ᱪᱮᱬᱮ ᱢᱤᱫᱴᱟᱝ ᱫᱟᱨᱮ ᱨᱮ ᱟᱵ ᱟᱠᱟᱱ ᱛᱟᱦᱮᱸᱫ᱾ ᱩᱱ ᱥᱚᱢᱚᱭ ᱤᱧ ᱨᱮᱱ ᱜᱤᱫᱽᱨᱟᱹ 23 ᱵᱟᱨ ᱮ ᱠᱩᱞᱤ ᱞᱤᱫᱤᱧᱟ ᱡᱮ ᱩᱱᱤ ᱫᱚ ᱪᱤᱞᱤ ᱠᱟᱱᱟᱭ ᱢᱮᱱᱛᱮ᱾ ᱢᱮᱱᱠᱷᱟᱱ ᱤᱧ ᱫᱚ ᱠᱟᱹᱴᱤᱡ ᱦᱚᱸ ᱵᱮᱡᱟᱨ ᱵᱟᱹᱧ ᱵᱩᱡᱽ ᱞᱮᱫᱟ, ᱵᱚᱨᱚᱱ ᱛᱤᱱᱟᱹᱜ ᱵᱟᱨ ᱮ ᱠᱩᱞᱤᱧ ᱠᱟᱱᱟ, ᱩᱱᱟᱹᱜ ᱩᱱᱤᱭᱟᱜ ᱚᱱᱮ ᱡᱮ ᱟᱫᱷᱟ ᱟᱫᱷᱟ ᱨᱚᱲ, ᱚᱱᱟ ᱮᱛᱚ ᱪᱮᱦᱨᱟ ᱵᱩᱡᱷᱟᱹᱣᱮᱫ ᱛᱟᱦᱮᱸ ᱠᱟᱱᱟ, ᱢᱚᱱᱮ ᱦᱩᱭᱩᱜ ᱠᱟᱱ ᱛᱤᱧ ᱛᱟᱦᱮᱸᱫ ᱡᱮᱢᱚᱱ ᱟᱨᱦᱚᱸᱭ ᱠᱩᱞᱤᱧ ᱢᱟ᱾ ᱛᱚ ᱚᱱᱮ ᱡᱮ ᱢᱟᱱᱮ ᱩᱱᱠᱩᱣᱟᱜ ᱱᱤᱥᱯᱟᱯ ᱢᱮᱫᱦᱟ ᱧᱮᱞ ᱠᱟᱛᱮ ᱮᱛᱚ ᱪᱮᱦᱨᱟ ᱢᱚᱱᱮ ᱡᱤᱣᱤ ᱨᱮ ᱵᱩᱡᱷᱟᱹᱜᱼᱟ ᱡᱮ ᱜᱤᱫᱟᱹᱨ ᱡᱚᱛᱚᱴᱟᱭ ᱨᱚᱲᱟ, ᱛᱚᱛᱚᱴᱟ ᱮᱸᱜᱟᱛᱟᱜ ᱥᱮ ᱟᱯᱟᱛᱟᱜ ᱢᱚᱱᱮ ᱫᱚ ᱠᱤᱱᱛᱩ ᱟᱹᱰᱤ ᱱᱟᱯᱟᱭ ᱵᱩᱡᱷᱟᱹᱜᱼᱟ᱾ ᱟᱨᱦᱚᱸ ᱢᱟᱱᱮ ᱜᱤᱫᱟᱹᱨ ᱪᱮᱛᱟᱱ ᱟᱫᱚᱨ ᱥᱟᱱᱟᱣᱟ, ᱪᱚᱜ ᱥᱟᱱᱟᱣᱟ, ᱪᱮᱨᱮᱡ ᱥᱟᱱᱟᱣᱟ, ᱦᱟᱹᱲᱩᱵ ᱠᱚ ᱥᱟᱱᱟᱣᱟ᱾ ᱛᱚ ᱡᱚᱛᱚᱵᱟᱨ ᱟᱡᱨᱮᱱ ᱜᱤᱫᱟᱹᱨᱮ ᱠᱩᱞᱤ ᱠᱟᱫᱮᱭᱟ, ᱛᱚᱛᱚᱵᱟᱨ ᱟᱡ ᱮ ᱞᱟᱹᱭ ᱠᱟᱣᱫᱮᱭᱟ᱾ ᱟᱨ ᱩᱱᱟᱹᱜ ᱜᱮ ᱢᱟᱱᱮ ᱟᱨᱦᱚᱸ ᱫᱩᱞᱟᱹᱲ ᱟᱛᱮ ᱦᱟᱹᱲᱩᱵ ᱠᱟᱛᱮ ᱪᱚᱜ ᱟᱛᱮ ᱞᱟᱹᱭ ᱠᱟᱣᱫᱮᱭᱟ ᱡᱮ ᱱᱩᱭ ᱫᱚ ᱢᱤᱫᱴᱟᱝ ᱠᱟᱹᱦᱩ ᱪᱮᱬᱮ᱾ ᱛᱚ ᱩᱱ ᱡᱚᱠᱷᱟᱱ ᱩᱱᱤ ᱜᱤᱫᱟᱹᱨ ᱫᱚ ᱚᱱᱟ ᱰᱟᱭᱨᱤ ᱯᱟᱲᱦᱟᱣ ᱯᱟᱲᱦᱟᱣ ᱛᱮ ᱢᱮᱫ ᱫᱟᱜ ᱢᱟᱱᱮ ᱯᱮᱲᱮ ᱯᱮᱲᱮᱜ ᱠᱟᱱ ᱛᱟᱭᱟ ᱩᱱᱫᱚ᱾ ᱚᱱᱟ ᱰᱟᱭᱨᱤ ᱯᱟᱲᱦᱟᱣ ᱢᱩᱪᱟᱹᱫ ᱥᱟᱶᱛᱮ ᱟᱭᱟᱜ ᱡᱟᱦᱟᱸ ᱢᱟᱱᱮ ᱵᱷᱩᱞ, ᱚᱱᱟ ᱫᱚ ᱠᱤᱱᱛᱩᱭ ᱵᱩᱡᱽ ᱛᱤᱭᱳᱜ ᱫᱟᱲᱮᱭᱟᱫᱟ ᱡᱮ ᱤᱧ ᱵᱟᱵᱟ ᱥᱟᱶ ᱤᱧ ᱪᱮᱫ ᱤᱧ ᱵᱮᱣᱦᱟᱨ ᱠᱮᱫᱟ᱾ ᱛᱚ ᱩᱱ ᱥᱚᱢᱚᱭ ᱟᱫᱚ ᱟᱡ ᱵᱟᱵᱟ ᱴᱷᱮᱱ ᱥᱮᱱ ᱠᱟᱛᱮ ᱦᱟᱹᱲᱩᱵ ᱠᱟᱛᱮ ᱢᱮᱛᱟᱭ ᱠᱟᱱᱟ, ᱢᱮᱫ ᱫᱚ ᱢᱮᱫ ᱫᱟᱜ ᱛᱮ ᱯᱮᱨᱮᱡ ᱟᱠᱟᱱ ᱛᱟᱭᱟ᱾ ᱦᱟᱹᱲᱩᱵ ᱠᱟᱛᱮ ᱢᱮᱛᱟᱭ ᱠᱟᱱᱟ, "ᱵᱟᱵᱟ, ᱥᱚᱨᱤ ᱵᱟᱵᱟ, ᱤᱠᱟᱹ ᱠᱟᱹᱧ ᱢᱮ, ᱟᱨ ᱤᱧ ᱵᱟᱝ ᱵᱩᱡᱽᱛᱮ ᱟᱢ ᱥᱟᱶ ᱱᱚᱝᱠᱟ ᱵᱟᱹᱲᱤᱡ ᱤᱧ ᱵᱮᱣᱦᱟᱨ ᱟᱠᱟᱫᱟ᱾" ᱛᱚ ᱱᱚᱝᱠᱟ ᱜᱮ ᱟᱵᱚ ᱥᱟᱱᱟᱢ ᱜᱤᱫᱟᱹᱨ ᱠᱚᱜᱮ ᱭᱩ ᱵᱟᱵᱟ ᱥᱟᱶ ᱚᱱᱮᱠ ᱥᱚᱢᱚᱭ ᱵᱟᱝ ᱵᱩᱡᱽ ᱠᱟᱛᱮ ᱵᱟᱹᱲᱤᱡ ᱵᱚᱱ ᱵᱮᱣᱦᱟᱨᱟ, ᱚᱱᱮᱠ ᱥᱚᱢᱚᱭ ᱪᱚᱲᱟᱝ ᱪᱚᱲᱟᱝ ᱵᱚᱱ ᱨᱚᱲᱟ᱾ ᱢᱮᱱᱠᱷᱟᱱ ᱢᱤᱫ ᱜᱷᱟᱹᱲᱤᱡ ᱠᱟᱛᱮ ᱠᱤ ᱟᱵᱚ ᱵᱚᱱ ᱩᱭᱦᱟᱹᱨ ᱫᱟᱲᱮ ᱠᱟᱣᱫᱟ ᱡᱮ ᱟᱵᱚ ᱛᱤᱱᱟᱹᱜ ᱫᱩᱞᱟᱹᱲ ᱛᱮᱠᱚ ᱦᱟᱨᱟ ᱟᱠᱟᱫ ᱵᱚᱱᱟ, ᱟᱵᱚ ᱛᱤᱱᱟᱹᱜ ᱦᱟᱨᱠᱮᱛ ᱠᱟᱛᱮ ᱠᱚ ᱦᱟᱨᱟ ᱵᱩᱨᱩ ᱟᱠᱟᱫ ᱵᱚᱱᱟ, ᱛᱤᱱᱟᱹᱜ ᱫᱩᱞᱟᱹᱲ ᱠᱚ ᱮᱢ ᱟᱠᱟᱫ ᱵᱚᱱᱟ ᱟᱵᱚᱨᱮᱱ ᱭᱩ ᱵᱟᱵᱟ᱾ ᱱᱚᱣᱟ ᱫᱚ ᱦᱚᱭᱛᱳ ᱛᱤᱥ ᱜᱮ ᱦᱤᱲᱤᱧ ᱨᱮᱱᱟᱜ ᱫᱚ ᱵᱟᱝ ᱠᱟᱱᱟ᱾ ᱟᱨ ᱥᱩᱫᱷᱩ ᱟᱵᱚᱨᱮᱱ ᱭᱩ ᱵᱟᱵᱟ ᱫᱚ ᱪᱮᱫᱟᱜ, ᱡᱚᱛᱚ ᱦᱚᱲ ᱨᱮᱱ ᱭᱩ ᱵᱟᱵᱟ ᱜᱮ, ᱢᱟᱱᱮ ᱟᱵᱚ ᱦᱚᱸ ᱡᱚᱠᱷᱚᱱ ᱵᱚᱱ ᱭᱩ ᱵᱟᱵᱟᱜ ᱠᱟᱱᱟ, ᱟᱵᱚ ᱦᱚᱸ ᱛᱚ ᱟᱵᱚᱨᱮᱱ ᱜᱤᱫᱟᱹᱨ ᱚᱱᱠᱟ ᱠᱟᱛᱮ ᱜᱮᱵᱚᱱ ᱦᱟᱨᱟᱭᱮᱫ ᱠᱚᱣᱟ᱾ ᱛᱚ ᱱᱚᱣᱟ ᱢᱮᱱ ᱠᱟᱛᱮ ᱜᱮ ᱟᱡ ᱨᱮᱱ ᱜᱤᱫᱟᱹᱨ ᱫᱚ ᱟᱡ ᱵᱟᱵᱟ ᱦᱟᱹᱲᱩᱵ ᱠᱟᱛᱮ ᱫᱚᱢᱮᱭ ᱨᱟᱜ ᱠᱮᱫᱟ᱾ ᱛᱚ ᱱᱚᱝᱠᱟ ᱜᱮ ᱟᱵᱚ ᱚᱱᱮᱠ ᱥᱚᱢᱚᱭ ᱵᱟᱹᱲᱤᱡ ᱵᱚᱱ ᱵᱮᱣᱦᱟᱨ ᱜᱮᱭᱟ, ᱢᱮᱱᱠᱷᱟᱱ ᱟᱵᱚ ᱦᱟᱨᱟ ᱵᱩᱨᱩ ᱨᱮ ᱡᱟᱦᱟᱸ ᱭᱩ ᱵᱟᱵᱟᱣᱟᱜ ᱨᱤᱱ, ᱢᱟᱱᱮ ᱡᱟᱦᱟᱸ ᱠᱚ ᱦᱟᱨᱠᱮᱛ ᱠᱚᱜᱼᱟ, ᱥᱟᱥᱮᱛ ᱠᱚᱜᱼᱟ, ᱚᱱᱟ ᱫᱚ ᱠᱳᱱᱳ ᱦᱚᱭᱛᱳ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱡᱤᱱᱤᱥ, ᱡᱟᱦᱟᱸ ᱛᱤᱱᱟᱹᱜ ᱫᱟᱢᱟᱱ ᱫᱟᱢᱟᱱ ᱡᱤᱱᱤᱥ ᱢᱮᱱᱟᱜ ᱟᱠᱟᱫ, ᱛᱤᱥ ᱦᱚᱸ ᱠᱤᱱᱛᱩ ᱚᱱᱟ ᱫᱚ ᱪᱮᱫ ᱡᱤᱱᱤᱥ ᱛᱮᱜᱮ ᱵᱟᱝ ᱦᱟᱞᱟᱜᱼᱟ᱾ ᱚᱱᱟ ᱛᱮᱜᱮ ᱞᱟᱹᱭᱟ, ᱭᱩ ᱵᱟᱵᱟᱣᱟᱜ ᱨᱤᱱ ᱫᱚ ᱛᱤᱥ ᱦᱚᱸ ᱵᱟᱢ ᱦᱟᱞᱟ ᱠᱮᱭᱟ᱾ ᱟᱨ ᱵᱟᱥᱛᱚᱵ ᱪᱤᱛᱟᱹᱨ ᱦᱚᱸ ᱠᱤᱱᱛᱩ ᱚᱱᱟ ᱠᱟᱱ ᱜᱮᱭᱟ, ᱵᱟᱥᱛᱚᱵ ᱡᱤᱭᱚᱱ ᱨᱮᱱᱟᱜ ᱠᱟᱛᱷᱟ ᱦᱚᱸ ᱚᱱᱟ ᱠᱟᱱ ᱜᱮᱭᱟ᱾ ᱠᱟᱨᱚᱱ ᱫᱚ ᱟᱵᱚ ᱧᱮᱞᱟᱵᱚᱱ, ᱡᱟᱦᱟᱸᱭ ᱠᱚ ᱦᱚᱭᱛᱳ ᱡᱚᱢ ᱧᱩ ᱪᱮᱛᱟᱱ ᱨᱮᱵᱚᱱ ᱦᱟᱨᱟᱣ ᱠᱟᱱᱟ, ᱩᱱᱠᱩ ᱠᱚᱫᱚ ᱦᱚᱭᱛᱳ ᱩᱱᱟᱹᱜ ᱴᱟ ᱠᱚᱥᱴᱚ ᱫᱚ ᱵᱟᱵᱚᱱ ᱵᱩᱡᱽ ᱟᱠᱟᱫᱟ᱾ ᱢᱮᱱᱠᱷᱟᱱ ᱡᱟᱦᱟᱸᱭ ᱮᱸᱜᱟᱛ ᱟᱯᱟᱛ ᱠᱟᱹᱢᱤ ᱟᱹᱜᱩ ᱠᱟᱛᱮ, ᱱᱤᱡᱮ ᱵᱟᱝ ᱡᱚᱢ ᱠᱟᱛᱮ, ᱱᱤᱡᱮ ᱦᱚᱭᱛᱳ ᱢᱤᱫ ᱵᱮᱲᱟ ᱵᱟᱝ ᱡᱚᱢ ᱠᱟᱛᱮ, ᱟᱵᱚᱣᱟᱜ ᱥᱟᱢᱟᱝ ᱨᱮ ᱟᱵᱚᱣᱟᱜ ᱡᱚᱢᱟᱜ ᱠᱚ ᱞᱟᱦᱟ ᱠᱟᱜ ᱵᱚᱱᱟ, ᱥᱮ ᱟᱵᱚ ᱚᱞᱚᱜ ᱯᱟᱲᱦᱟᱣ ᱨᱮ, ᱟᱵᱚ ᱦᱟᱨᱟ ᱵᱩᱨᱩ ᱨᱮ, ᱟᱵᱚᱣᱟᱜ ᱦᱚᱨᱚᱜ ᱵᱟᱸᱫᱮ ᱨᱮ ᱢᱤᱫ ᱴᱩᱠᱩᱱ ᱦᱚᱸ ᱢᱟᱱᱮ ᱚᱱᱟ ᱚᱵᱷᱟᱵᱽ ᱨᱮᱱᱟᱜ ᱪᱷᱩᱣᱟᱹ ᱵᱟᱝ ᱠᱚ ᱮᱢ ᱦᱚᱪᱚ ᱠᱟᱜ ᱵᱚᱱᱟ᱾ ᱛᱟᱦᱞᱮ ᱠᱷᱟᱱ ᱱᱚᱣᱟ ᱨᱮᱱᱟᱜ ᱜᱚᱱᱚᱝ ᱦᱚᱭᱛᱳ ᱟᱵᱚ ᱫᱚ, ᱥᱮ ᱱᱚᱣᱟ ᱨᱮᱱᱟᱜ ᱨᱤᱱ ᱫᱚ ᱟᱵᱚ ᱫᱚ ᱛᱤᱥ ᱜᱮ ᱵᱟᱵᱚᱱ ᱦᱟᱞᱟ ᱠᱮᱭᱟ᱾ ᱦᱚᱭᱛᱳ ᱱᱤᱛᱚᱜᱟᱜ ᱯᱚᱨᱤᱥᱛᱷᱤᱛᱤ ᱨᱮᱵᱚᱱ ᱢᱮᱱᱟ ᱡᱮ ᱯᱟᱹᱦᱤᱞ ᱠᱷᱚᱱ ᱫᱚ ᱱᱮᱛᱟᱨ ᱫᱚ ᱦᱚᱭᱛᱳ ᱚᱱᱮᱠᱴᱟ ᱜᱮ ᱯᱚᱨᱤᱵᱚᱨᱛᱚᱱ ᱟᱠᱟᱱᱟ, ᱢᱮᱱᱠᱷᱟᱱ ᱵᱟᱝ᱾ ᱟᱹᱛᱩ ᱚᱲᱟᱜ ᱨᱮᱱᱟᱜ ᱪᱤᱛᱟᱹᱨ ᱠᱚ ᱡᱩᱫᱤ ᱵᱚᱱ ᱧᱮᱞᱟ, ᱵᱟᱥᱛᱚᱵ ᱡᱤᱭᱚᱱ ᱨᱮ ᱡᱟᱦᱟᱸ ᱭᱩ ᱵᱟᱵᱟᱣᱟᱜ ᱠᱚᱥᱴᱚ ᱟᱹᱰᱤ ᱜᱮ, ᱟᱨ ᱭᱩ ᱵᱟᱵᱟᱣᱟᱜ ᱠᱚᱥᱴᱚ ᱫᱚ ᱥᱟᱱᱟᱢ ᱦᱚᱲᱟᱜ ᱜᱮ, ᱵᱟᱹᱧ ᱞᱟᱹᱭᱟ ᱡᱮ ᱟᱹᱛᱩ ᱚᱲᱟᱜ ᱨᱮᱱ ᱜᱮ ᱵᱮᱥᱤ, ᱢᱮᱱᱠᱷᱟᱱ ᱠᱟᱹᱢᱤ ᱟᱹᱜᱩ ᱠᱟᱛᱮ ᱡᱟᱦᱟᱸᱭ ᱦᱚᱭᱛᱳ ᱮᱠᱫᱚᱢ ᱚᱲᱟᱜ ᱨᱮ ᱡᱚᱢ ᱧᱩ ᱵᱟᱝ ᱛᱟᱦᱮᱱᱟ, ᱠᱟᱹᱢᱤ ᱟᱹᱜᱩ ᱠᱟᱛᱮ ᱟᱵᱚ ᱠᱚ ᱡᱚᱢ ᱦᱚᱪᱚ ᱵᱚᱱᱟ, ᱛᱚ ᱦᱚᱭᱛᱳ ᱩᱱᱠᱩ ᱠᱚᱣᱟᱜ ᱠᱚᱥᱴᱚ ᱫᱚ ᱟᱨᱦᱚᱸ ᱵᱟᱹᱲᱛᱤ᱾ ᱟᱨ ᱦᱮᱸ, ᱡᱟᱦᱟᱸᱭ ᱠᱚ ᱥᱚᱨᱠᱟᱨᱤ ᱵᱚᱱ ᱪᱟᱹᱠᱨᱤ ᱠᱟᱛᱮ ᱜᱤᱫᱟᱹᱨ ᱠᱚᱵᱚᱱ ᱦᱟᱨᱟ ᱵᱩᱨᱩᱭᱮᱫ ᱠᱚᱣᱟ, ᱩᱱᱠᱩ ᱦᱚᱸ ᱠᱤᱱᱛᱩ ᱜᱤᱫᱟᱹᱨ ᱞᱟᱹᱜᱤᱫ ᱛᱮᱫᱚ ᱡᱚᱛᱷᱮᱥᱴᱚ ᱠᱚ ᱠᱚᱥᱴᱚᱜ ᱠᱟᱱ ᱜᱮᱭᱟ᱾ ᱟᱨ ᱱᱚᱣᱟ ᱫᱤᱱᱟᱹᱢ ᱦᱤᱞᱳᱜ ᱟᱜ ᱡᱤᱭᱚᱱ ᱞᱟᱹᱲᱦᱟᱹᱭ ᱨᱮ ᱞᱟᱹᱲᱦᱟᱹᱭ ᱠᱟᱛᱮ ᱡᱟᱦᱟᱸᱭ ᱠᱚ ᱦᱟᱨᱟ ᱵᱩᱨᱩᱭᱮᱫ ᱵᱚᱱᱟ, ᱛᱚᱵᱩ ᱨᱮᱦᱚᱸ ᱠᱤᱱᱛᱩ ᱭᱩ ᱵᱟᱵᱟᱣᱟᱜ ᱨᱤᱱ ᱫᱚ ᱡᱟᱦᱟᱸᱭ ᱜᱮ ᱡᱟᱦᱟᱸ ᱞᱮᱠᱟ ᱠᱟᱛᱮ ᱦᱟᱨᱟ ᱦᱚᱪᱚᱣᱟᱱ ᱥᱮ, ᱠᱤᱱᱛᱩ ᱭᱩ ᱵᱟᱵᱟᱣᱟᱜ ᱨᱤᱱ ᱫᱚ ᱛᱤᱥ ᱜᱮ ᱵᱟᱝ ᱦᱟᱞᱟᱜᱼᱟ᱾ ᱛᱚ ᱴᱷᱤᱠ ᱜᱮᱭᱟ, ᱢᱟ ᱮᱱᱠᱷᱟᱱ ᱛᱮᱦᱮᱧᱟᱜ ᱦᱩᱰᱤᱧ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱨ ᱟᱥᱚᱜ ᱟᱹᱧ ᱥᱟᱱᱟᱢ ᱟᱸᱡᱚᱢᱤᱭᱟᱹ ᱜᱟᱛᱮ ᱜᱮ ᱠᱚᱢᱮᱱᱴ ᱛᱟᱞᱟᱛᱮ ᱫᱤᱥ ᱦᱩᱫᱤᱥ ᱯᱮ ᱪᱟᱞ ᱟᱹᱧᱟᱹ ᱚᱠᱟ ᱞᱮᱠᱟ ᱦᱩᱭᱩᱜ ᱠᱟᱱᱟ᱾ ᱛᱚ ᱢᱟ ᱮᱱᱠᱷᱟᱱ ᱢᱩᱪᱟᱹᱫ ᱨᱮ ᱟᱨ ᱢᱤᱫ ᱫᱷᱟᱣ ᱢᱟᱨᱟᱝ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ᱾ ᱟᱨ ᱛᱮᱦᱮᱧ ᱟᱯᱮ ᱠᱚ ᱛᱟᱞᱟᱨᱮ ᱱᱚᱣᱟ ᱯᱷᱮᱥᱵᱩᱠ ᱞᱟᱭᱤᱵᱷ ᱨᱤᱧ ᱛᱟᱦᱮᱸ ᱠᱟᱱᱟ, ᱤᱧ ᱜᱮ ᱟᱨᱡᱮ ᱥᱮᱱ ᱦᱚᱸ᱾ ᱢᱟ ᱮᱱᱠᱷᱟᱱ ᱢᱩᱪᱟᱹᱫ ᱵᱤᱫᱟᱹᱭ ᱡᱚᱦᱟᱨ᱾